ᱛᱮᱦᱮᱧ ᱟᱹᱫᱤᱵᱟᱹᱥᱤ ᱠᱚ ᱪᱟᱞᱟᱣᱮᱱ ᱫᱤᱱ ᱨᱮ ᱚᱥᱤᱠᱠᱷᱤᱛᱚ ᱨᱮᱭᱟᱜ ᱢᱤᱫᱴᱮᱱ ᱫᱳᱨᱜᱚᱲᱟ ᱨᱮ ᱫᱚᱦᱚ ᱠᱟᱛᱮᱱ ᱵᱚᱨᱛᱚᱢᱟᱱ ᱯᱚᱨᱤᱥᱛᱷᱤᱛᱤ ᱨᱮ ᱚᱠᱟᱴᱟᱜ ᱥᱤᱞᱮᱵᱟᱥ ᱥᱮ ᱥᱠᱩᱞ, ᱠᱚᱞᱮᱡᱽ, ᱤᱭᱩᱱᱤᱵᱷᱟᱨᱥᱤᱴᱤ ᱨᱮ ᱯᱟᱲᱦᱟᱣ ᱠᱟᱛᱮᱱ ᱟᱭᱢᱟ ᱦᱚᱲ ᱜᱮ ᱟᱠᱚᱣᱟᱜ ᱱᱤᱡᱚᱥᱥᱚ ᱚᱠᱟᱴᱟᱜ ᱵᱮᱠᱛᱤᱜᱚᱛᱚ ᱤᱱᱰᱤᱵᱷᱤᱡᱩᱣᱟᱞ ᱨᱟᱭᱤᱴ ᱚᱠᱟᱴᱟᱜ ᱢᱮᱱᱟᱜᱼᱟ, ᱚᱱᱟ ᱵᱟᱝ ᱵᱟᱰᱟᱭ ᱠᱟᱨᱚᱱ ᱛᱮ ᱛᱮᱦᱮᱧ ᱟᱹᱫᱤᱵᱟᱹᱥᱤ ᱠᱚ ᱵᱟᱹᱭ ᱵᱟᱹᱭ ᱛᱮ, ᱵᱟᱹᱭ ᱵᱟᱹᱭ ᱛᱮ ᱥᱤᱠᱠᱷᱟ, ᱥᱟᱥᱛᱷᱚ, ᱚᱨᱛᱷᱚ ᱮᱵᱚᱝ ᱮᱴᱟᱜ ᱮᱴᱟᱜ ᱡᱤᱱᱤᱥ ᱠᱷᱚᱱ ᱠᱚ ᱮᱲᱮ ᱦᱚᱪᱚᱜ ᱠᱟᱱᱟ ᱥᱮ ᱠᱚ ᱯᱟᱹᱥᱩᱲ ᱦᱚᱪᱚᱜ ᱠᱟᱱᱟ, ᱚᱠᱟ ᱫᱚ ᱡᱟᱱᱠᱟᱨᱤ ᱵᱟᱹᱱᱩᱜ ᱛᱮ᱾ ᱯᱟᱲᱦᱟ ᱞᱤᱠᱷᱟ ᱦᱳᱱᱟ ᱟᱞᱟᱜᱽ ᱪᱤᱡᱽ ᱟᱨ ᱡᱟᱱᱠᱟᱨᱤ ᱦᱳᱱᱟ ᱟᱞᱟᱜᱽ ᱪᱤᱡᱽ᱾ ᱠᱟᱨᱚᱱ ᱵᱟᱵᱚᱱ ᱵᱟᱰᱟᱭᱟ, ᱟᱭᱢᱟ ᱟᱹᱫᱤᱵᱟᱹᱥᱤ ᱦᱚᱲ ᱜᱮ ᱟᱵᱚᱣᱟᱜ ᱱᱤᱭᱟᱹ ᱵᱷᱟᱨᱚᱛ ᱫᱤᱥᱚᱢ ᱨᱮ ᱵᱟᱧᱪᱟᱜ ᱨᱮᱭᱟᱜ ᱚᱠᱟᱴᱟᱜ ᱥᱚᱝᱵᱤᱫᱷᱟᱱ ᱨᱮ ᱚᱠᱟ ᱠᱚ ᱚᱞ ᱥᱮ ᱩᱠᱩ ᱫᱟᱱᱟᱝ ᱨᱮ ᱢᱮᱱᱟᱜ, ᱱᱤᱭᱟᱹ ᱠᱚ ᱵᱟᱵᱚᱱ ᱜᱮᱞᱮᱡ ᱩᱰᱩᱠ ᱫᱟᱲᱮᱭᱟᱜ ᱠᱟᱱᱛᱮ ᱟᱵᱚᱨᱮᱱ ᱯᱤᱲᱦᱤ ᱵᱟᱵᱚᱱ ᱮᱢ ᱪᱟᱞ ᱦᱚᱴᱚ ᱫᱟᱲᱮᱭᱟᱠᱚ ᱠᱟᱱᱟ᱾ ᱛᱚ ᱡᱚᱦᱟᱨ, ᱡᱚᱦᱟᱨ, ᱡᱚᱭ ᱵᱷᱤᱢ, ᱡᱚᱭ ᱢᱩᱞᱱᱤᱵᱟᱥᱤ ᱥᱟᱛᱷᱤ᱾ ᱛᱮᱦᱮᱧ ᱱᱚᱰᱮ ᱟᱞᱮ ᱦᱚᱵᱤᱯᱩᱨ ᱛᱷᱟᱱᱟ, ᱢᱟᱞᱫᱟ ᱡᱮᱞᱟ ᱨᱮᱞᱮ ᱦᱮᱡ ᱟᱠᱟᱱᱟ᱾ ᱛᱚ ᱛᱮᱦᱮᱧ ᱵᱚᱱ ᱵᱟᱰᱟᱭᱟ, ᱛᱮᱦᱮᱧ ᱵᱷᱟᱨᱚᱛ ᱫᱤᱥᱚᱢ ᱨᱮᱭᱟᱜ ᱯᱚᱨᱤᱥᱛᱷᱤᱛᱤ ᱚᱠᱟᱴᱟᱜ, ᱵᱷᱟᱨᱚᱛ ᱫᱤᱥᱚᱢ ᱯᱷᱩᱨᱜᱟᱹᱞ ᱠᱟᱛᱮᱱ 76 ᱥᱮ 77 ᱵᱚᱪᱷᱚᱨ ᱚᱠᱟᱴᱟᱜ ᱟᱡᱟᱫᱤ ᱨᱮᱭᱟᱜ ᱢᱤᱫᱴᱮᱱ ᱫᱳᱲ ᱜᱚᱨᱟ ᱨᱮᱵᱚᱱ ᱯᱳᱸᱣᱪᱷᱟᱣ ᱟᱠᱟᱱᱟ᱾ ᱛᱚ ᱛᱮᱦᱮᱧ ᱱᱤᱭᱟᱹ ᱠᱟᱨᱚᱱ ᱛᱮ ᱞᱟᱭᱤᱵᱷ ᱨᱮ ᱟᱞᱮ ᱦᱤᱡᱩᱜ ᱦᱩᱭᱮᱱ ᱛᱟᱞᱮᱭᱟ᱾ ᱤᱧ ᱫᱚ ᱥᱳᱥᱟᱞ ᱮᱠᱴᱤᱵᱷᱤᱥᱴ ᱢᱚᱝᱜᱚᱞ ᱦᱟᱸᱥᱫᱟ ᱥᱟᱶᱛᱮ ᱟᱹᱫᱤᱵᱟᱹᱥᱤ ᱡᱩᱢᱤ ᱨᱚᱠᱠᱷᱟ ᱠᱚᱢᱤᱴᱤ ᱨᱮᱱ ᱯᱷᱟᱣᱩᱱᱰᱟᱨ ᱮᱵᱚᱝ ᱯᱨᱮᱥᱤᱰᱮᱱᱴ, ᱟᱨ ᱚᱱᱟ ᱥᱟᱶᱛᱮ ᱛᱮᱦᱮᱧ ᱢᱟᱞᱫᱟ ᱡᱮᱞᱟ ᱡᱩᱢᱤ ᱨᱚᱠᱠᱷᱟ ᱠᱚᱢᱤᱴᱤ ᱨᱮᱱ ᱠᱟᱹᱢᱤᱭᱟᱹ ᱠᱚ ᱟᱨ ᱥᱟᱱᱟᱢ ᱱᱚᱰᱮᱱ ᱠᱚ ᱱᱮᱛᱨᱤᱛ ᱠᱚ᱾ ᱛᱚ ᱛᱮᱦᱮᱧ ᱵᱟᱰᱟᱭᱟᱵᱚᱱ ᱱᱤᱭᱟᱹ ᱵᱷᱟᱨᱚᱛ ᱫᱤᱥᱚᱢ ᱢᱤᱫᱴᱮᱱ ᱥᱚᱝᱵᱤᱫᱷᱟᱱ ᱥᱮ ᱠᱚᱱᱥᱴᱤᱴᱤᱭᱩᱥᱚᱱᱟᱞ ᱚᱠᱟᱴᱟᱜ ᱥᱚᱝᱵᱤᱫᱷᱟᱱ ᱢᱮᱱᱟᱜᱼᱟ, ᱚᱱᱟ ᱞᱮᱠᱟ ᱛᱮᱜᱮ ᱵᱷᱟᱨᱚᱛ ᱫᱤᱥᱚᱢ ᱨᱮᱭᱟᱜ ᱚᱠᱟᱴᱟᱜ ᱡᱚᱛᱚ ᱠᱤᱪᱷᱩ ᱪᱟᱞᱟᱜ ᱠᱟᱱᱟ, ᱟᱵᱚ ᱥᱤᱵᱤᱞ ᱠᱷᱚᱱ ᱟᱨᱟᱢᱵᱷᱚ ᱠᱟᱛᱮ ᱠᱨᱤᱢᱤᱱᱟᱞ ᱠᱷᱚᱱ ᱟᱨᱟᱢᱵᱷᱚ ᱠᱟᱛᱮ ᱡᱚᱛᱚ ᱠᱤᱪᱷᱩ ᱜᱮ ᱪᱟᱞᱟᱜ ᱠᱟᱱᱟ᱾ ᱛᱮᱦᱮᱧ ᱟᱹᱫᱤᱵᱟᱹᱥᱤ ᱠᱚ ᱪᱟᱞᱟᱣᱮᱱ ᱫᱤᱱ ᱨᱮ ᱚᱥᱤᱠᱠᱷᱤᱛᱚ ᱨᱮᱭᱟᱜ ᱢᱤᱫᱴᱮᱱ ᱫᱳᱨᱜᱚᱲᱟ ᱨᱮ ᱫᱚᱦᱚ ᱠᱟᱛᱮᱱ ᱵᱚᱨᱛᱚᱢᱟᱱ ᱯᱚᱨᱤᱥᱛᱷᱤᱛᱤ ᱨᱮ ᱚᱠᱟᱴᱟᱜ ᱥᱤᱞᱮᱵᱟᱥ ᱥᱮ ᱥᱠᱩᱞ, ᱠᱚᱞᱮᱡᱽ, ᱤᱭᱩᱱᱤᱵᱷᱟᱨᱥᱤᱴᱤ ᱨᱮ ᱯᱟᱲᱦᱟᱣ ᱠᱟᱛᱮᱱ ᱟᱭᱢᱟ ᱦᱚᱲ ᱜᱮ ᱟᱠᱚᱣᱟᱜ ᱱᱤᱡᱚᱥᱥᱚ ᱚᱠᱟᱴᱟᱜ ᱵᱮᱠᱛᱤᱜᱚᱛᱚ ᱤᱱᱰᱤᱵᱷᱤᱡᱩᱣᱟᱞ ᱨᱟᱭᱤᱴ ᱚᱠᱟᱴᱟᱜ ᱢᱮᱱᱟᱜᱼᱟ, ᱚᱱᱟ ᱵᱟᱝ ᱵᱟᱰᱟᱭ ᱠᱟᱨᱚᱱ ᱛᱮ ᱛᱮᱦᱮᱧ ᱟᱹᱫᱤᱵᱟᱹᱥᱤ ᱠᱚ ᱵᱟᱹᱭ ᱵᱟᱹᱭ ᱛᱮ, ᱵᱟᱹᱭ ᱵᱟᱹᱭ ᱛᱮ ᱥᱤᱠᱠᱷᱟ, ᱥᱟᱥᱛᱷᱚ, ᱚᱨᱛᱷᱚ ᱮᱵᱚᱝ ᱮᱴᱟᱜ ᱮᱴᱟᱜ ᱡᱤᱱᱤᱥ ᱠᱷᱚᱱ ᱠᱚ ᱮᱲᱮ ᱦᱚᱪᱚᱜ ᱠᱟᱱᱟ ᱥᱮ ᱠᱚ ᱯᱟᱹᱥᱩᱲ ᱦᱚᱪᱚᱜ ᱠᱟᱱᱟ, ᱚᱠᱟ ᱫᱚ ᱡᱟᱱᱠᱟᱨᱤ ᱵᱟᱹᱱᱩᱜ ᱛᱮ᱾ ᱯᱟᱲᱦᱟ ᱞᱤᱠᱷᱟ ᱦᱳᱱᱟ ᱟᱞᱟᱜᱽ ᱪᱤᱡᱽ ᱟᱨ ᱡᱟᱱᱠᱟᱨᱤ ᱦᱳᱱᱟ ᱟᱞᱟᱜᱽ ᱪᱤᱡᱽ᱾ ᱠᱟᱨᱚᱱ ᱵᱟᱵᱚᱱ ᱵᱟᱰᱟᱭᱟ, ᱟᱭᱢᱟ ᱟᱹᱫᱤᱵᱟᱹᱥᱤ ᱦᱚᱲ ᱜᱮ ᱟᱵᱚᱣᱟᱜ ᱱᱤᱭᱟᱹ ᱵᱷᱟᱨᱚᱛ ᱫᱤᱥᱚᱢ ᱨᱮ ᱵᱟᱧᱪᱟᱜ ᱨᱮᱭᱟᱜ ᱚᱠᱟᱴᱟᱜ ᱥᱚᱝᱵᱤᱫᱷᱟᱱ ᱨᱮ ᱚᱠᱟ ᱠᱚ ᱚᱞ ᱥᱮ ᱩᱠᱩ ᱫᱟᱱᱟᱝ ᱨᱮ ᱢᱮᱱᱟᱜ, ᱱᱤᱭᱟᱹ ᱠᱚ ᱵᱟᱵᱚᱱ ᱜᱮᱞᱮᱡ ᱩᱰᱩᱠ ᱫᱟᱲᱮᱭᱟᱜ ᱠᱟᱱᱛᱮ ᱟᱵᱚᱨᱮᱱ ᱯᱤᱲᱦᱤ ᱵᱟᱵᱚᱱ ᱮᱢ ᱪᱟᱞ ᱦᱚᱴᱚ ᱫᱟᱲᱮᱭᱟᱠᱚ ᱠᱟᱱᱟ᱾ ᱛᱚ ᱛᱤᱦᱤᱧ ᱵᱤᱥᱮᱥ 18 ᱛᱟᱹᱨᱤᱠᱷ ᱨᱮ ᱢᱤᱫᱴᱮᱱ ᱰᱮᱯᱩᱴᱮᱥᱚᱱ ᱞᱮ ᱦᱚᱦᱚ ᱞᱮᱫᱟ ᱱᱚᱰᱮ BLRO, ᱦᱚᱵᱤᱯᱩᱨ BLRO ᱴᱷᱮᱱ, ᱠᱤᱱᱛᱩ ᱠᱟᱨᱚᱱ ᱵᱚᱥᱚᱛᱚ BLRO ᱥᱟᱶᱛᱮ ᱜᱟᱞᱢᱟᱨᱟᱣ ᱦᱩᱭ ᱞᱮᱱᱟ ᱡᱮ ᱟᱹᱰᱤ ᱰᱷᱮᱨ, ᱟᱹᱰᱤ ᱥᱟᱸᱜᱮ ᱦᱚᱲ ᱫᱚ ᱟᱞᱚᱯᱮ ᱦᱤᱡᱩᱜᱼᱟ, ᱡᱮ ᱠᱚᱭᱮᱠ ᱡᱚᱱ ᱦᱤᱡᱩᱜ ᱯᱮ, ᱟᱯᱮᱭᱟᱜ ᱚᱠᱟᱴᱟᱜ ᱠᱟᱱᱟ ᱢᱮᱱ ᱡᱚᱝ ᱥᱮ ᱟᱯᱮᱭᱟᱜ ᱠᱚᱭ ᱡᱚᱝ ᱥᱮ ᱚᱠᱟᱴᱟᱜ ᱨᱟᱭᱤᱴᱥ ᱠᱟᱱ ᱛᱟᱯᱮᱭᱟ, ᱚᱱᱠᱟ ᱞᱮᱠᱟ ᱛᱮᱜᱮ ᱟᱯᱮᱧ ᱠᱟᱹᱢᱤ ᱛᱟᱯᱮᱭᱟ᱾ ᱛᱚ ᱛᱤᱦᱤᱧ ᱥᱩᱫᱷᱩ ᱢᱩᱥᱴᱤᱢᱮᱭᱚ ᱡᱟ ᱩᱰᱤᱡ ᱦᱚᱲ ᱞᱟᱹᱜᱤᱫ ᱫᱚ ᱠᱟᱹᱢᱤ ᱫᱚ ᱵᱟᱝ, ᱚᱱᱟ ᱠᱟᱨᱚᱱ ᱛᱮᱜᱮ ᱞᱟᱭᱤᱵᱷ ᱨᱮᱞᱮ ᱦᱮᱡ ᱮᱱᱟ᱾ ᱵᱤᱥᱠᱚᱢ ᱱᱤᱭᱟᱹ ᱫᱚ ᱥᱟᱱᱟᱢ ᱫᱤᱥᱚᱢ ᱨᱮᱱ ᱟᱹᱫᱤᱵᱟᱹᱥᱤ 850ᱴᱤ ᱡᱟᱹᱛᱟᱜ ᱚᱠᱟᱴᱟᱜ ᱵᱤᱵᱷᱤᱱᱱᱚ ᱨᱟᱡᱽᱡᱚ ᱨᱮ, ᱨᱟᱡᱚᱥᱛᱷᱟᱱ ᱚᱠᱟᱴᱟᱜ ᱵᱷᱩᱢᱤ ᱥᱚᱝᱥᱠᱟᱨ ᱮᱠᱴ ᱢᱮᱱᱟᱜ, ᱡᱮᱢᱚᱱ ᱵᱤᱦᱟᱨ ᱮᱵᱚᱝ ᱡᱷᱟᱲᱠᱷᱚᱸᱰ ᱨᱮᱭᱟᱜ ᱪᱷᱳᱴᱳᱱᱟᱜᱽᱯᱩᱨ ᱴᱮᱱᱮᱱᱥᱤ ᱮᱠᱴ, ᱟᱨ ᱚᱱᱟ ᱥᱟᱶᱛᱮ ᱟᱭᱢᱟ ᱟᱭᱢᱟ ᱮᱠᱴ ᱢᱮᱱᱟᱜᱼᱟ, ᱡᱮᱢᱚᱱ ᱩᱛᱛᱚᱨᱟᱫᱷᱤᱠᱟᱨ ᱟᱞᱟᱫᱟ ᱡᱤᱱᱤᱥ ᱠᱟᱱᱟ, ᱡᱮᱢᱚᱱ ᱥᱟᱠᱥᱮᱥᱚᱱ ᱮᱠᱴ, ᱩᱛᱛᱚᱨᱟᱫᱷᱤᱠᱟᱨ ᱟᱭᱤᱱ ᱠᱷᱚᱱ ᱟᱨᱟᱢᱵᱷᱚ ᱠᱟᱛᱮᱱ ᱟᱵᱚᱣᱟᱜ ᱚᱠᱟ ᱠᱚ ᱨᱟᱭᱤᱴ ᱢᱮᱱᱟᱜᱼᱟ, ᱡᱮᱢᱚᱱ ᱡᱩᱢᱤ ᱨᱮᱠᱚᱨᱰ ᱠᱷᱚᱱ ᱟᱭᱢᱟ ᱨᱚᱠᱚᱢ ᱵᱤᱥᱮᱥ ᱵᱤᱥᱮᱥ ᱯᱚᱱᱛᱷᱟ ᱢᱮᱱᱟᱜᱼᱟ ᱥᱮ ᱯᱨᱚᱥᱮᱥ ᱢᱮᱱᱟᱜᱼᱟ, ᱚᱱᱠᱟ ᱞᱮᱠᱟᱛᱮ ᱟᱹᱫᱤᱵᱟᱹᱥᱤᱭᱟᱜ ᱥᱚᱭ ᱥᱚᱢᱯᱚᱛᱛᱤ ᱫᱚ ᱨᱮᱠᱚᱨᱰ ᱜᱟᱱᱚᱜ ᱠᱟᱱᱟ᱾ ᱟᱫᱚ ᱛᱤᱦᱤᱧ ᱯᱮᱭᱟ ᱯᱨᱚᱥᱮᱥ ᱛᱮ ᱟᱞᱮ ᱱᱚᱰᱮ ᱰᱮᱯᱩᱴᱮᱥᱚᱱ ᱫᱚ ᱢᱮᱱ ᱢᱩᱫᱽᱫᱟ, 1 ᱱᱚᱢᱵᱚᱨ ᱢᱩᱫᱽᱫᱟ ᱫᱚ ᱦᱩᱭᱩᱜ ᱠᱟᱱᱟ ᱡᱮ ᱣᱟᱴᱟᱨ ᱵᱚᱰᱤ ᱚᱠᱟᱴᱟᱜ ᱤᱱᱴᱟᱨ ᱰᱤᱯᱟᱨᱴᱢᱮᱱᱴᱟᱞ ᱨᱮᱭᱟᱜ ᱚᱠᱟᱴᱟᱜ ᱴᱨᱟᱱᱥᱯᱷᱟᱨ ᱯᱚᱫᱽᱫᱷᱚᱛᱤ ᱜᱚᱴᱟ ᱵᱷᱟᱨᱚᱛ ᱫᱤᱥᱚᱢ ᱨᱮ ᱞᱟᱹᱜᱩ ᱢᱮᱱᱟᱜᱼᱟ, ᱟᱹᱫᱤᱵᱟᱹᱥᱤ ᱠᱚ ᱮᱨᱤᱭᱟ ᱨᱮ ᱥᱮ ᱟᱹᱫᱤᱵᱟᱹᱥᱤ ᱠᱚ ᱜᱚᱛᱟᱠ ᱨᱮ ᱚᱠᱟ ᱠᱚ ᱣᱟᱴᱟᱨ ᱵᱚᱰᱤ ᱢᱮᱱᱟᱜᱼᱟ ᱥᱮ ᱚᱠᱟᱴᱟᱜ ᱵᱷᱮᱥᱴ ᱞᱮᱱᱰ ᱢᱮᱱᱟᱜᱼᱟ ᱥᱮ ᱮᱴᱟᱜ ᱮᱴᱟᱜ ᱠᱚ ᱢᱮᱱᱟᱜᱼᱟ, ᱪᱮᱫ ᱞᱮᱠᱟᱛᱮ ᱮᱴᱟᱜ ᱠᱚᱠᱚ ᱧᱟᱢᱟ, ᱚᱱᱟ ᱨᱮᱭᱟᱜ ᱵᱤᱥᱮᱥ ᱤᱭᱟᱹ ᱢᱮᱱᱟᱜᱼᱟ, ᱯᱨᱟᱵᱫᱷᱟᱱ ᱢᱮᱱᱟᱜᱼᱟ᱾ ᱛᱚ ᱚᱱᱟ ᱠᱚ ᱜᱟᱭᱤᱰᱞᱟᱭᱤᱱ ᱠᱚ ᱞᱮᱱᱰ ᱰᱤᱯᱟᱨᱴᱢᱮᱱᱴ ᱥᱮ ᱱᱩᱠᱩ ᱚᱯᱷᱤᱥ ᱨᱮ ᱚᱠᱚᱭ ᱠᱚ ᱫᱩᱲᱩᱵ ᱟᱠᱟᱱ, ᱱᱩᱠᱩ ᱵᱟᱝ ᱠᱚ ᱯᱷᱚᱞᱳᱭᱮᱫ ᱠᱟᱱ ᱠᱟᱨᱚᱱ ᱛᱮ ᱟᱹᱫᱤᱵᱟᱹᱥᱤ ᱠᱚ ᱟᱭᱢᱟ ᱨᱚᱠᱚᱢ ᱰᱤᱯᱨᱟᱭᱤᱵᱷ ᱨᱮᱠᱚ ᱯᱟᱲᱟᱜ ᱠᱟᱱᱟ᱾ ᱛᱚ ᱥᱟᱶᱛᱮ ᱛᱤᱦᱤᱧ ᱚᱠᱟ ᱠᱚ ᱡᱚᱞᱟᱥᱚᱭ ᱮᱨᱤᱭᱟ ᱢᱮᱱᱟᱜ, ᱚᱠᱟ ᱴᱨᱟᱱᱥᱯᱷᱟᱨ ᱤᱧ ᱢᱮᱱ ᱠᱮᱫ, 2010 ᱥᱟᱞ ᱨᱮ ᱚᱠᱟᱴᱟᱜ ᱤᱱᱴᱟᱨ ᱰᱤᱯᱟᱨᱴᱢᱮᱱᱴᱟᱞ ᱴᱨᱟᱱᱥᱯᱷᱟᱨ ᱯᱚᱫᱽᱫᱷᱚᱛᱤ, ᱚᱱᱟ ᱞᱮᱠᱟᱛᱮ ᱡᱟᱛᱮ ᱦᱩᱭᱩᱜ᱾ ᱛᱚᱵᱮ ᱢᱟᱞᱫᱟ ᱡᱮᱞᱟ ᱨᱮ ᱵᱤᱥᱮᱥ ᱠᱟᱭᱛᱮ ᱛᱤᱱᱟᱹᱜ ᱣᱟᱴᱟᱨ ᱵᱚᱰᱤ ᱢᱮᱱᱟᱜᱼᱟ ᱟᱹᱫᱤᱵᱟᱹᱥᱤ ᱮᱨᱤᱭᱟ ᱨᱮ, ᱚᱱᱟ ᱫᱚᱠᱚ ᱥᱤᱵᱟᱹᱲ ᱦᱚᱪᱚ ᱟᱠᱟᱱᱟ᱾ ᱚᱱᱟ ᱥᱟᱶᱛᱮ ᱚᱠᱟ 2 ᱱᱚᱢᱵᱚᱨ ᱨᱮᱭᱟᱜ ᱢᱩᱫᱽᱫᱟ, ᱚᱠᱟ ᱥᱟᱠᱥᱮᱥᱚᱱ ᱮᱠᱴ, ᱡᱮᱢᱚᱱ ᱵᱟᱵᱲᱮ ᱠᱚ ᱚᱠᱚᱭ ᱦᱤᱱᱫᱩ ᱠᱚ ᱞᱮᱠᱷᱟᱜ ᱠᱟᱱᱟ ᱠᱚ, ᱱᱩᱠᱩ ᱫᱚ ᱟᱠᱚᱣᱟᱜ ᱱᱤᱡᱚᱥᱥᱚ ᱢᱮᱨᱤᱡᱽ ᱮᱠᱴ ᱢᱮᱱᱟᱜᱼᱟ, ᱦᱤᱱᱫᱩ ᱢᱮᱨᱤᱡᱽ ᱮᱠᱴ ᱚᱠᱟᱴᱟᱜ ᱢᱮᱱᱟᱜᱼᱟ, ᱚᱱᱟ ᱥᱟᱶᱛᱮ ᱟᱠᱚᱣᱟᱜ ᱩᱛᱛᱚᱨᱟᱫᱷᱤᱠᱟᱨ ᱦᱤᱱᱫᱩ ᱥᱟᱠᱥᱮᱥᱚᱱ ᱮᱠᱴ 1956 ᱞᱮᱠᱟᱛᱮ ᱱᱩᱠᱩᱣᱟᱜ ᱡᱩᱢᱤ ᱫᱚ ᱨᱮᱠᱚᱨᱰ ᱥᱚᱝᱥᱳᱫᱷᱚᱱᱚᱜ ᱠᱟᱱᱟ᱾ ᱟᱨ ᱟᱹᱫᱤᱵᱟᱹᱥᱤ ᱠᱚ ᱵᱟᱝ ᱵᱟᱲᱟᱭ ᱠᱟᱨᱚᱱ ᱛᱮ ᱜᱚᱴᱟ ᱵᱷᱟᱨᱚᱛ ᱫᱤᱥᱚᱢ ᱨᱮᱜᱮ ᱦᱤᱱᱫᱩ ᱵᱮᱱᱟᱣ ᱠᱟᱛᱮᱫ ᱥᱮ ᱦᱟᱹᱬᱩ ᱵᱮᱱᱟᱣ ᱠᱟᱛᱮᱫ ᱮᱲᱮ ᱨᱮ ᱫᱚᱦᱚ ᱠᱟᱛᱮᱫ ᱱᱩᱠᱩᱣᱟᱜ ᱡᱩᱢᱤ ᱫᱚ ᱦᱤᱱᱫᱩ ᱥᱟᱠᱥᱮᱥᱚᱱ ᱮᱠᱴ 1956 ᱞᱮᱠᱟᱛᱮ ᱠᱚ ᱨᱮᱠᱚᱨᱰ ᱠᱚ ᱥᱚᱝᱥᱳᱫᱷᱚᱱᱮᱫ ᱠᱟᱱᱟ᱾ ᱚᱠᱟ ᱫᱚ ᱟᱵᱚ ᱵᱚᱭᱦᱟ ᱛᱟᱞᱟᱨᱮ ᱚᱠᱟ ᱢᱤᱞᱡᱩᱞ ᱢᱮᱱᱟᱜ ᱡᱮ ᱱᱩᱭ ᱨᱮᱱ ᱮᱨᱟ ᱥᱮ ᱤᱧ ᱨᱮᱱ ᱮᱨᱟ ᱵᱟᱹᱧ ᱢᱮᱱ ᱫᱟᱲᱮᱣᱟᱭᱟ ᱡᱮ ᱟᱯᱟᱵᱟᱨᱮ ᱴᱷᱮᱱ ᱠᱷᱚᱱ ᱡᱚᱢᱤ ᱟᱹᱜᱩᱭ ᱢᱮ᱾ ᱛᱚ ᱱᱤᱭᱟᱹ ᱢᱟ ᱢᱮᱱᱟᱜ ᱜᱮ, ᱠᱤᱱᱛᱩ ᱦᱚᱭᱛᱳ ᱵᱚᱭᱦᱟ ᱢᱤᱥᱨᱟ ᱨᱮ ᱥᱩᱞᱩᱠ ᱥᱟᱹᱜᱟᱹᱭ ᱥᱮ ᱥᱚᱢᱯᱚᱨᱠᱚ ᱢᱮᱱᱟᱜᱼᱟ, ᱱᱤᱭᱟᱹ ᱥᱚᱢᱯᱚᱨᱠᱚ ᱟᱵᱚ ᱥᱚᱢᱟᱡᱽ ᱨᱮ ᱚᱠᱟ ᱵᱤᱪᱷᱤᱱᱱᱚᱛᱟ ᱟᱹᱜᱩᱭ ᱞᱟᱹᱜᱤᱫ, ᱰᱤᱵᱷᱟᱭᱰᱮᱰ ᱮᱱᱰ ᱨᱩᱞ ᱯᱚᱞᱤᱥᱤ ᱨᱮ ᱟᱹᱜᱩᱭ ᱞᱟᱹᱜᱤᱫ ᱟᱹᱰᱤ ᱢᱟᱨᱟᱝ ᱢᱟᱨᱟᱛᱛᱚᱠ ᱯᱨᱚᱥᱮᱥ ᱪᱟᱞᱟᱜ ᱠᱟᱱᱟ ᱜᱚᱴᱟ ᱵᱷᱟᱨᱚᱛ ᱨᱮ ᱟᱹᱫᱤᱵᱟᱹᱥᱤ ᱠᱚ ᱪᱟᱵᱟ ᱠᱚ ᱞᱟᱹᱜᱤᱫ᱾ ᱛᱚ ᱟᱠᱚᱣᱟᱜ ᱥᱟᱠᱥᱮᱥᱚᱱ ᱮᱠᱴ ᱚᱠᱟᱴᱟᱜ ᱵᱟᱝ ᱵᱟᱲᱟᱭ ᱠᱟᱨᱚᱱ ᱛᱮ ᱢᱚᱪᱟ ᱛᱮᱠᱚ ᱢᱮᱱ ᱮᱫᱟ ᱚᱱᱮᱠ ᱚᱨᱜᱟᱱᱟᱭᱡᱮᱥᱚᱱ ᱠᱚᱜᱮ ᱡᱮ ᱵᱟᱝ, ᱟᱵᱚ ᱫᱚ ᱥᱟᱱᱛᱷᱟᱞᱤ ᱠᱟᱥᱴᱚᱢᱟᱨᱤ ᱞᱚ ᱞᱮᱠᱟᱛᱮ ᱡᱟᱛᱮ ᱟᱵᱚᱣᱟᱜ ᱡᱩᱢᱤ ᱫᱚ ᱵᱚᱱᱴᱚᱱᱚᱜᱼᱟ᱾ ᱠᱤᱱᱛᱩ ᱡᱟᱱᱠᱟᱨᱤ ᱵᱟᱹᱱᱩᱜᱼᱟ ᱡᱮ ᱟᱵᱚ ᱡᱚᱨᱢᱚᱴ ᱦᱤᱱᱫᱩ ᱥᱟᱠᱥᱮᱥᱚᱱ ᱮᱠᱴ ᱨᱮ ᱠᱤᱪᱷᱩ ᱠᱤᱪᱷᱩ ᱥᱚᱝᱜᱚᱴᱷᱚᱱ ᱱᱤᱭᱟᱹ ᱨᱮᱠᱚ ᱥᱟᱯᱳᱨᱴᱟᱜ ᱠᱟᱱᱟ, ᱯᱚᱞᱤᱴᱤᱠᱮᱞ ᱟᱨ ᱱᱩᱠᱩ ᱨᱟᱡᱽᱱᱤᱛᱤᱠ ᱫᱟᱞᱟᱞ ᱪᱟᱢᱪᱟ ᱠᱚ ᱥᱮ ᱱᱩᱠᱩ ᱫᱷᱚᱨᱢᱤᱭᱚ ᱜᱩᱨᱩ ᱠᱚ ᱱᱤᱭᱟᱹ ᱨᱮᱠᱚ ᱢᱮᱱᱟᱜ ᱠᱚᱣᱟ᱾ ᱱᱩᱠᱩ ᱫᱚ ᱦᱤᱱᱫᱩ ᱥᱟᱠᱥᱮᱥᱚᱱ ᱮᱠᱴ ᱞᱮᱠᱟᱛᱮ ᱟᱹᱫᱤᱵᱟᱹᱥᱤᱭᱟᱜ ᱡᱩᱢᱤ ᱠᱚ ᱨᱮᱠᱚᱨᱰ ᱠᱚ ᱥᱚᱝᱥᱳᱫᱷᱚᱱᱮᱫ ᱠᱟᱱᱟ ᱟᱨ ᱡᱳᱨᱯᱩᱨᱵᱚᱠ ᱯᱟᱹᱴᱤᱭᱟᱱ ᱥᱮᱞᱴᱟᱨ ᱦᱟᱛᱟᱣ ᱠᱟᱛᱮ ᱚᱱᱟ ᱡᱩᱢᱤ ᱫᱚ ᱡᱳᱨ ᱠᱟᱛᱮ ᱠᱚ ᱫᱚᱠᱷᱚᱞᱮᱫ ᱛᱟᱠᱚᱣᱟ᱾ ᱱᱚᱜᱼᱚ ᱱᱚᱝᱠᱟᱱᱟᱜ ᱯᱨᱚᱥᱮᱥ ᱪᱟᱞᱟᱜ ᱠᱟᱱᱟ᱾ ᱛᱚ ᱦᱤᱱᱫᱩ ᱥᱟᱠᱥᱮᱥᱚᱱ ᱮᱠᱴ ᱞᱮᱠᱟᱛᱮ ᱟᱹᱫᱤᱵᱟᱹᱥᱤᱭᱟᱜ ᱡᱩᱢᱤ ᱡᱩᱫᱤ ᱨᱮᱠᱚᱨᱰ ᱥᱚᱝᱥᱳᱫᱷᱚᱱᱚᱜᱼᱟ, ᱛᱤᱦᱤᱧ ᱵᱚᱭᱦᱟ ᱢᱤᱥᱨᱟ ᱨᱮ ᱚᱠᱟ ᱥᱚᱢᱯᱚᱨᱠᱚ ᱫᱟᱨᱟᱭ ᱠᱟᱱ ᱟᱠᱚ ᱠᱚᱨᱮᱱ ᱜᱤᱫᱽᱨᱟᱹ ᱠᱚ ᱯᱟᱭᱫᱟᱜ ᱠᱟᱱᱟ ᱥᱮᱠᱚ ᱡᱚᱱᱚᱢᱚᱜ ᱠᱟᱱᱟ, ᱱᱩᱠᱩ ᱜᱤᱫᱽᱨᱟᱹ ᱫᱚ ᱟᱠᱚᱣᱟᱜ ᱠᱟᱹᱱᱩᱱ ᱥᱮ ᱟᱫᱷᱟᱨ ᱥᱚᱝᱵᱤᱫᱷᱟᱱᱤᱠ ᱚᱫᱷᱤᱠᱟᱨ ᱵᱟᱝ ᱵᱟᱰᱟᱭ ᱠᱟᱨᱚᱱ ᱛᱮ ᱚᱱᱟ ᱡᱩᱢᱤ ᱥᱚᱢᱟᱱ ᱵᱷᱟᱜᱽ ᱦᱟᱛᱟᱣ ᱠᱟᱛᱮ ᱚᱱᱟ ᱫᱚ ᱫᱤᱠᱩ ᱵᱟᱵᱲᱮ ᱴᱷᱮᱱ ᱟᱹᱠᱷᱨᱤᱧ ᱠᱟᱛᱮ, ᱠᱚᱨᱯᱳᱨᱮᱴ ᱴᱷᱮᱱ ᱟᱹᱠᱷᱨᱤᱧ ᱠᱟᱛᱮ ᱡᱟᱭᱡᱩᱜᱽ ᱦᱟᱹᱵᱤᱡ ᱟᱠᱚᱣᱟᱜ ᱡᱩᱢᱤ ᱠᱷᱚᱱ ᱠᱚ ᱢᱚᱨ ᱢᱤᱴᱟᱹᱜ ᱠᱟᱱᱟ ᱥᱮ ᱩᱱᱠᱩ ᱠᱚ ᱚᱨᱛᱷᱚᱱᱳᱭᱛᱤᱠ ᱫᱤᱠ ᱵᱷᱟᱵᱮ ᱠᱚ ᱫᱩᱨᱵᱚᱞ ᱩᱛᱟᱹᱨᱚᱜ ᱠᱟᱱᱟ᱾ ᱛᱚ ᱚᱱᱛᱮ ᱛᱮᱦᱮᱧ ᱚᱠᱟᱴᱟᱜ ᱥᱟᱠᱥᱮᱥᱚᱱ ᱮᱠᱴ ᱚᱞᱨᱮᱰᱤ ᱜᱮ ᱟᱞᱮ ᱥᱩᱯᱨᱤᱢ ᱠᱳᱨᱴ ᱨᱮᱭᱟᱜ ᱚᱠᱟ ᱡᱟᱡᱽᱢᱮᱱᱴ, ᱚᱱᱟ ᱦᱚᱸ ᱠᱤᱪᱷᱩ ᱫᱤᱱ ᱞᱟᱦᱟ ᱨᱮᱞᱮ ᱫᱚᱦᱚ ᱦᱚᱴᱚ ᱟᱠᱟᱫ ᱠᱚ ᱛᱟᱦᱮᱱᱚᱜᱼᱟ᱾ ᱚᱱᱟ ᱥᱩᱯᱨᱤᱢ ᱠᱳᱨᱴ ᱨᱮᱭᱟᱜ ᱡᱟᱡᱽᱢᱮᱱᱴ ᱛᱟᱦᱮᱸ ᱠᱟᱱᱟ᱾ ᱚᱱᱟ ᱡᱟᱡᱽᱢᱮᱱᱴ ᱥᱟᱶᱛᱮ ᱚᱠᱟ ᱥᱟᱠᱥᱮᱥᱚᱱ ᱮᱠᱴ ᱥᱟᱱᱛᱟᱞ ᱠᱟᱥᱴᱚᱢᱟᱨᱤ, ᱚᱠᱟᱴᱟᱜ ᱫᱚ ᱦᱩᱭᱩᱜ ᱠᱟᱱᱟ ᱣᱩᱢᱮᱱ ᱨᱟᱭᱤᱴᱥ, ᱚᱱᱟ ᱠᱚ ᱡᱚᱛᱚ ᱠᱤᱪᱷᱩ ᱞᱮ ᱤᱭᱟᱹ ᱦᱚᱴᱚ ᱟᱠᱟᱫ ᱛᱟᱦᱮᱱᱚᱜᱼᱟ᱾ ᱮᱵᱚᱝ WBLR act chapter 2A ᱥᱟᱶᱛᱮ WBLR act 1955 ᱨᱮᱭᱟᱜ ᱚᱠᱟᱴᱟᱜ ᱢᱮᱱᱟᱜᱼᱟ, ᱚᱱᱟ ᱦᱚᱸ ᱟᱞᱮ ᱞᱮ ᱮᱢ ᱦᱚᱴᱚ ᱟᱠᱚ ᱛᱟᱦᱮᱱᱚᱜᱼᱟ ᱡᱮ ᱱᱤᱨᱫᱤᱥᱴᱚ ᱡᱟᱹᱛᱟᱜ ᱫᱚ ᱱᱤᱨᱫᱤᱥᱴᱚ ᱯᱨᱚᱛᱷᱟᱜᱚᱛᱚ ᱟᱭᱤᱱ ᱡᱩᱫᱤ ᱛᱟᱦᱮᱱᱟ, ᱚᱱᱠᱟ ᱞᱮᱠᱟ ᱛᱮᱜᱮ ᱱᱩᱠᱩᱣᱟᱜ ᱡᱩᱢᱤ ᱫᱚ ᱥᱟᱠᱥᱮᱥᱚᱱ ᱮᱠᱴ ᱥᱮ ᱩᱛᱛᱚᱨᱟᱫᱷᱤᱠᱟᱨ ᱨᱮᱠᱚᱨᱰ ᱥᱚᱝᱥᱳᱫᱷᱚᱱᱚᱜᱼᱟ᱾ ᱛᱚ ᱚᱱᱟ ᱢᱤᱫᱴᱮᱱ ᱢᱩᱫᱽᱫᱟ ᱪᱟᱞᱟᱣᱱᱟ᱾ ᱫᱤᱛᱤᱭᱚ ᱢᱩᱫᱽᱫᱟ ᱫᱚ ᱦᱩᱭᱩᱜ ᱠᱟᱱᱟ, ᱡᱚᱛᱚ ᱠᱷᱚᱱ ᱵᱟᱰᱟᱭ ᱵᱚᱱ ᱵᱷᱚᱭᱚᱝᱠᱚᱨ ᱡᱤᱱᱤᱥ ᱟᱹᱫᱤᱵᱟᱹᱥᱤ ᱛᱟᱞᱟᱨᱮ ᱪᱟᱞᱟᱜ ᱠᱟᱱᱟ᱾ ᱟᱵᱚᱨᱮᱱ ᱥᱠᱩᱞ, ᱠᱚᱞᱮᱡᱽ, ᱤᱭᱩᱱᱤᱵᱷᱟᱨᱥᱤᱴᱤ ᱨᱮ ᱯᱟᱲᱦᱟᱣ ᱠᱟᱛᱮᱱ ᱠᱩᱲᱤ ᱠᱚ, ᱵᱤᱥᱮᱥ ᱠᱟᱭᱛᱮ ᱢᱟᱹᱭᱡᱩ ᱠᱚ, ᱤᱱᱴᱟᱨᱠᱟᱥᱴ ᱢᱮᱨᱤᱡᱽ ᱥᱚᱝᱵᱤᱫᱷᱟᱱ ᱨᱮ ᱢᱮᱱᱟᱜᱼᱟ ᱡᱮ ᱡᱤᱵᱚᱱ ᱥᱚᱝᱜᱮ ᱡᱟᱦᱟᱸᱭ ᱜᱮᱭ ᱵᱮᱱᱟᱣ ᱫᱟᱲᱮᱣᱟᱭᱟ, ᱠᱤᱱᱛᱩ ᱚᱫᱷᱤᱠᱟᱨ ᱫᱚ ᱵᱟᱝ᱾ ᱚᱠᱟᱴᱟᱜ ᱟᱨᱴᱤᱠᱮᱞ ᱥᱚᱝᱵᱤᱫᱷᱟᱱ ᱨᱮ ᱢᱮᱱᱟᱜᱼᱟ ᱥᱟᱯᱷᱟᱛᱮ, ᱥᱮ ᱥᱩᱯᱨᱤᱢ ᱠᱳᱨᱴ ᱨᱮᱭᱟᱜ ᱡᱟᱡᱽᱢᱮᱱᱴ ᱢᱮᱱᱟᱜᱼᱟ, ᱤᱱᱴᱟᱨ ᱠᱟᱥᱴ ᱢᱮᱨᱤᱡᱽ ᱴᱨᱟᱭᱵᱮᱞᱤᱴᱤ ᱞᱚᱥᱴ, ᱡᱟᱹᱛ ᱪᱟᱵᱟᱜ ᱠᱟᱱ ᱛᱟᱭᱟ᱾ ᱚᱱᱠᱟ ᱞᱮᱠᱟᱛᱮ ᱢᱟᱱᱮ ᱡᱟᱹᱛ ᱡᱩᱫᱤ ᱪᱟᱵᱟᱜ ᱠᱟᱱ ᱛᱟᱭᱟ, ᱛᱟᱦᱚᱞᱮ ᱱᱩᱭᱟᱜ ᱫᱚ ᱚᱠᱚᱭ ᱥᱟᱱᱛᱟᱞ ᱚᱠᱟ ᱥᱚᱢᱟᱡᱽ ᱨᱮ ᱚᱠᱚᱭ ᱥᱚᱝᱵᱤᱫᱷᱟᱱ ᱞᱮᱠᱟᱛᱮ ᱦᱚᱠ ᱟᱹᱭᱫᱟᱹᱨᱤᱭ ᱧᱟᱢᱮᱫ ᱠᱟᱱ, ᱚᱱᱟ ᱫᱚ ᱡᱟᱭᱡᱩᱜᱽ ᱦᱟᱹᱵᱤᱡ ᱪᱟᱵᱟᱜ ᱠᱟᱱ ᱛᱟᱭᱟ᱾ ᱠᱟᱨᱚᱱ ᱫᱷᱚᱨᱚᱢ ᱱᱤᱛᱤᱭ ᱵᱮᱱᱟᱣᱟ, ᱨᱟᱥᱴᱨᱚ ᱟᱭᱤᱱᱮ ᱵᱮᱱᱟᱣ ᱮᱫᱟ᱾ ᱟᱭᱤᱱ ᱞᱮᱠᱟᱛᱮ ᱡᱩᱫᱤ ᱵᱚᱱ ᱪᱟᱞᱟᱜ ᱠᱟᱱᱟ, ᱟᱵᱚ ᱵᱷᱟᱨᱚᱛ ᱫᱤᱥᱚᱢ ᱨᱮᱭᱟᱜ ᱚᱠᱟ ᱟᱭᱤᱱ, ᱚᱱᱟ ᱟᱭᱤᱱ ᱞᱮᱠᱟ ᱛᱮᱜᱮ ᱱᱤᱭᱟᱹ ᱵᱷᱟᱨᱚᱛ ᱫᱤᱥᱚᱢ ᱨᱮ ᱟᱵᱚᱣᱟᱜ ᱡᱚᱛᱚ ᱠᱤᱪᱷᱩ ᱨᱟᱹᱠᱷᱤ ᱡᱚᱜᱟᱣ ᱢᱮᱱᱟᱜᱼᱟ, ᱨᱚᱠᱠᱷᱚᱱᱟ ᱵᱮᱠᱠᱷᱚᱱᱟ ᱢᱮᱱᱟᱜᱼᱟ᱾ ᱠᱤᱱᱛᱩ ᱵᱟᱝ ᱵᱟᱰᱟᱭ ᱠᱟᱨᱚᱱ ᱛᱮ ᱛᱮᱦᱮᱧ ᱮᱲᱮ ᱟᱨ ᱯᱷᱟᱹᱥᱤᱭᱟᱨ ᱨᱮᱠᱚ ᱫᱚᱦᱚᱭᱮᱫ ᱵᱚᱱᱟ᱾ ᱛᱮᱦᱮᱧ ᱢᱮᱱ ᱢᱩᱫᱽᱫᱟ ᱦᱩᱭᱩᱜ ᱠᱟᱱᱟ, ᱦᱚᱲ ᱠᱩᱲᱤ ᱵᱟᱯᱞᱟ ᱠᱟᱛᱮ ᱮᱠᱚᱨ ᱠᱮ ᱮᱠᱚᱨ, ᱦᱟᱡᱟᱨ ᱮᱠᱚᱨ ᱱᱩᱠᱩ ᱠᱤᱪᱷᱩ ᱠᱤᱪᱷᱩ ᱚᱨᱛᱷᱚ ᱞᱳᱵᱷᱤ ᱥᱮ ᱟᱠᱚᱣᱟᱜ ᱥᱟᱨᱛᱷᱚ ᱥᱤᱫᱽᱫᱷᱤ ᱞᱟᱹᱜᱤᱫ ᱱᱤᱭᱟᱹ ᱡᱩᱢᱤ ᱫᱚᱠᱚ ᱟᱹᱫᱤᱵᱟᱹᱥᱤ ᱴᱷᱮᱱ ᱠᱷᱚᱡ ᱠᱚ ᱥᱤᱵᱟᱹᱲᱮᱫ ᱵᱚᱱᱟ ᱠᱚ᱾ ᱛᱚ ᱱᱚᱜᱼᱚ ᱱᱤᱭᱟᱹ ᱯᱮᱭᱟ ᱢᱩᱫᱽᱫᱟ ᱢᱮᱱ ᱢᱮᱱᱟᱜᱼᱟ᱾ ᱛᱚ ᱛᱤᱦᱤᱧ ᱞᱮ ᱦᱮᱡ ᱠᱟᱱᱟ ᱱᱚᱰᱮ, ᱵᱤᱥᱮᱥ ᱠᱟᱭᱛᱮ ᱱᱤᱭᱟᱹ ᱫᱚ, ᱱᱤᱭᱟᱹ ᱞᱟᱦᱟ ᱨᱮᱞᱮ ᱦᱮᱡ ᱞᱮᱱᱟ᱾ ᱛᱚ ᱛᱤᱦᱤᱧ ᱫᱚ ᱥᱤᱢᱤᱛᱚ ᱦᱚᱲ ᱞᱮ ᱦᱮᱡ ᱠᱟᱱᱟ, ᱥᱟᱦᱮᱵᱟᱜ ᱠᱟᱛᱷᱟ ᱞᱮᱠᱟᱛᱮ ᱱᱮᱠᱥᱴ ᱴᱟᱭᱤᱢ ᱟᱞᱮ ᱫᱚ ᱜᱚᱴᱟ ᱢᱟᱞᱫᱟ ᱡᱮᱞᱟ ᱥᱛᱚᱵᱫᱷᱚ ᱨᱮᱭᱟᱜ ᱢᱤᱫᱴᱮᱱ ᱯᱚᱨᱤᱠᱚᱞᱯᱚᱱᱟ ᱞᱮ ᱫᱚᱦᱚᱭᱮᱫᱟ᱾ ᱮᱴᱟᱜ ᱮᱴᱟᱜ ᱚᱨᱜᱟᱱᱟᱭᱡᱮᱥᱚᱱ ᱦᱚᱸ ᱥᱚᱸᱜᱮ ᱦᱚᱸ ᱜᱟᱞᱢᱟᱨᱟᱣ ᱚᱞᱨᱮᱰᱤ ᱦᱩᱭ ᱠᱟᱱᱟ, ᱡᱟᱛᱮ ᱫᱟᱨᱟᱭ ᱠᱟᱱ ᱫᱤᱱ ᱨᱮ ᱟᱹᱰᱤ, ᱢᱟᱱᱮ ᱱᱤᱭᱟᱹ ᱨᱮᱭᱟᱜ ᱨᱟᱣᱟ ᱡᱟᱛᱮ ᱜᱚᱴᱟ ᱵᱷᱟᱨᱚᱛ ᱨᱮ ᱨᱟᱠᱟᱵᱚᱜ᱾ ᱴᱨᱟᱭᱵᱟᱞ ᱠᱚᱣᱟᱜ ᱡᱩᱫᱤ, ᱡᱚᱛᱚ ᱨᱚᱠᱚᱢ ᱢᱮᱱᱟᱜᱼᱟ, ᱚᱠᱚᱭ ᱠᱚ ᱴᱨᱟᱭᱵᱟᱞᱟᱜ ᱱᱤᱡᱚᱥᱥᱚ ᱚᱞ ᱵᱮᱞ ᱠᱟᱛᱮ ᱚᱠᱟ ᱠᱚ ᱠᱟᱥᱴᱚᱢ ᱥᱮ ᱠᱟᱥᱴᱚᱢᱟᱨᱤ ᱞᱚ ᱢᱮᱱᱟᱜ ᱛᱟᱠᱚᱣᱟ, ᱚᱱᱠᱟ ᱞᱮᱠᱟ ᱛᱮᱜᱮ ᱡᱟᱛᱮ ᱨᱮᱠᱚᱨᱰ ᱥᱚᱝᱥᱳᱫᱷᱚᱱᱚᱜ, ᱥᱮ ᱤᱱᱴᱟᱨᱠᱟᱥᱴ ᱢᱮᱨᱮᱡᱽ ᱚᱠᱟ ᱠᱚᱨᱮ ᱦᱚᱲ ᱠᱩᱲᱤ ᱮᱴᱟᱜ ᱨᱮᱠᱚ ᱡᱟᱶᱟᱭ ᱠᱟᱱᱟ ᱥᱮ ᱪᱟᱹᱠᱨᱤ ᱵᱟᱹᱠᱨᱤᱭᱮᱫ ᱠᱟᱱ ᱠᱚ, ᱱᱩᱠᱩ ᱠᱷᱮᱛᱨᱮ ᱟᱞᱟᱫᱟ, ᱥᱮ BCW ᱠᱚ ᱚᱱᱟ ᱞᱟᱦᱟᱨᱮ ᱟᱞᱮ ᱞᱮ ᱢᱮᱱ ᱞᱮᱫᱟ, ᱥᱮ ᱵᱤᱵᱷᱤᱱᱱᱚ ᱥᱚᱝᱜᱚᱴᱷᱚᱱ ᱚᱠᱚᱭ ᱠᱚ ᱢᱮᱱᱟᱜ ᱠᱚ, ᱡᱟᱛᱮ ᱚᱞ ᱠᱟᱛᱮ ᱵᱟᱰᱟᱭ ᱦᱚᱪᱚ ᱠᱚ ᱫᱚᱦᱚ ᱠᱟᱱᱟ, ᱱᱩᱭ ᱫᱚ ᱚᱞᱨᱮᱰᱤ ᱤᱱᱴᱟᱨᱠᱟᱥᱴ ᱢᱮᱨᱮᱡᱽ ᱠᱟᱱᱟᱭ, ᱡᱟᱦᱟᱱᱟᱜ ᱥᱚᱝᱵᱤᱫᱷᱟᱱ ᱞᱮᱠᱟᱛᱮ ᱡᱟᱛᱮ ᱱᱩᱭ ᱡᱟᱦᱟᱱᱟᱜ ᱵᱟᱭ ᱧᱟᱢ, ᱚᱱᱠᱟ ᱞᱮᱠᱟᱛᱮ᱾ ᱛᱚ ᱛᱤᱦᱤᱧ ᱱᱚᱰᱮ ᱡᱟᱦᱟᱸ ᱞᱮ ᱡᱟᱨᱣᱟ ᱟᱠᱟᱱ, ᱛᱤᱦᱤᱧ ᱫᱚ ᱡᱟᱥᱴ ᱵᱷᱟᱨᱵᱟᱞᱤ ᱛᱤᱦᱤᱧ ᱫᱚᱞᱮ ᱫᱩᱲᱩᱵᱚᱜ ᱠᱟᱱᱟ, ᱠᱤᱪᱷᱩ ᱠᱤᱪᱷᱩ ᱨᱮᱠᱚᱨᱰ ᱡᱟᱛᱮ ᱵᱟᱝ ᱥᱚᱝᱥᱳᱫᱷᱚᱱ ᱮᱥ ᱯᱟᱨ ᱠᱟᱥᱴᱚᱢᱟᱨᱤ ᱞᱚ, ᱡᱟᱛᱮ ᱚᱱᱠᱟ ᱞᱮᱠᱟᱛᱮ ᱠᱚᱨᱟᱣ, ᱟᱨ ᱵᱟᱝᱠᱷᱟᱱ ᱱᱚᱪᱮᱛ ᱟᱞᱮ ᱜᱚᱴᱟ ᱢᱟᱞᱫᱟ ᱡᱮᱞᱟ ᱥᱛᱚᱵᱫᱷᱚ ᱨᱮᱭᱟᱜ ᱢᱤᱫᱴᱮᱡ ᱯᱚᱨᱤᱠᱚᱞᱯᱚᱱᱟ ᱞᱮ ᱫᱚᱦᱚᱭᱟ᱾ ᱛᱮᱦᱮᱧ ᱱᱚᱰᱮ ᱡᱩᱢᱤ ᱨᱚᱠᱠᱷᱟ ᱠᱚᱢᱤᱴᱤ ᱨᱮᱱ ᱜᱚᱲᱚ ᱥᱚᱯᱚᱦᱚᱫ ᱠᱚ ᱥᱮ ᱠᱚᱨᱢᱤ ᱠᱚ ᱟᱨ ᱮᱴᱟᱜ ᱮᱴᱟᱜ ᱚᱨᱜᱟᱱᱟᱭᱡᱮᱥᱚᱱ ᱠᱚᱨᱮ ᱦᱚᱸ ᱢᱮᱱᱟᱜ ᱠᱚᱣᱟ, ᱥᱟᱱᱟᱢ ᱠᱚ ᱡᱚᱦᱟᱨ᱾ ᱟᱯᱰᱮᱴ ᱞᱮ ᱫᱚᱦᱚᱭᱟ ᱟᱨ ᱫᱟᱨᱟᱭ ᱠᱟᱱ ᱫᱤᱱ ᱨᱮᱭᱟᱜ ᱚᱠᱟ ᱛᱟᱹᱨᱤᱠᱷ ᱫᱤᱱ ᱜᱚᱴᱟ ᱠᱟᱛᱮ ᱞᱮ ᱵᱟᱰᱟᱭ ᱦᱚᱪᱚ ᱯᱮᱭᱟ᱾ ᱥᱟᱱᱟᱢ ᱠᱚ ᱡᱚᱦᱟᱨ, ᱦᱩᱞ ᱡᱚᱦᱟᱨ᱾